ᱪᱮᱫ ᱞᱮᱠᱟ ᱵᱤᱱ ᱵᱩᱡᱷᱟᱹᱣ ᱠᱮᱫᱟ? ᱱᱚᱣᱟ ᱡᱟᱛᱨᱟ ᱧᱮᱞ ᱠᱟᱛᱮ ᱟᱹᱰᱤ ᱱᱟᱯᱟᱭ ᱜᱮᱞᱤᱧ ᱵᱩᱡᱷᱟᱹᱣ ᱠᱮᱫᱟ, ᱟᱹᱰᱤ ᱢᱚᱡᱽ ᱜᱮ᱾ ᱟᱹᱰᱤ ᱡᱚᱢᱠᱟᱣ ᱜᱮ ᱵᱩᱡᱷᱟᱹᱣ ᱮᱱᱟ ᱰᱨᱟᱢᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱰᱮ ᱥᱚᱱᱟᱠᱷᱩᱱ ᱞᱮ ᱯᱨᱳᱜᱨᱟᱢ ᱠᱮᱜᱼᱟ᱾ ᱧᱮᱞ ᱛᱟᱵᱚᱱ ᱯᱮ ᱪᱮᱫ ᱞᱮᱠᱟ ᱵᱷᱤᱲ ᱢᱮᱱᱟᱜᱼᱟ᱾ ᱯᱩᱨᱟᱹ ᱯᱷᱟᱴᱟᱯᱷᱟᱴᱤ ᱚᱲᱮᱡ ᱯᱟᱲᱟ᱾ ᱟᱹᱰᱤ ᱠᱚᱰᱨᱟ ᱨᱟᱹᱥᱠᱟᱹ ᱵᱩᱡᱷᱟᱹᱣ ᱮᱱᱟ ᱱᱚᱰᱮ ᱫᱚ᱾ ᱟᱹᱰᱤ ᱡᱳᱨ ᱠᱚ ᱦᱚᱲ ᱠᱚ ᱛᱟᱦᱮᱸ ᱠᱟᱱᱟ᱾ ᱟᱹᱰᱤ ᱛᱟᱜᱽᱲᱟ ᱦᱩᱭᱱᱟ ᱯᱨᱳᱜᱨᱟᱢ ᱠᱚᱦᱚᱸ᱾ ᱱᱚᱰᱮ ᱛᱟᱵᱚᱱ ᱱᱟᱦᱟᱜ ᱯᱨᱳᱜᱨᱟᱢ ᱪᱟᱵᱟ ᱟᱠᱟᱱᱟ᱾ ᱛᱚ ᱯᱨᱳᱜᱨᱟᱢ ᱢᱟ ᱵᱷᱤᱲ ᱢᱟᱧ ᱫᱮᱠᱷᱟᱣᱟᱫ ᱯᱮᱭᱟ᱾ ᱛᱚ ᱱᱚᱰᱮ ᱱᱟᱜ ᱢᱤᱫᱴᱟᱝ ᱟᱵᱚᱭᱤᱡ ᱯᱷᱮᱱ ᱱᱟᱦᱟᱜ ᱥᱟᱵᱥᱠᱨᱟᱭᱵᱟᱨ ᱦᱮᱡ ᱟᱠᱟᱱᱟᱭ᱾ ᱠᱟᱹᱴᱤᱡ ᱩᱱᱤ ᱥᱟᱞᱟᱜ ᱵᱚᱱ ᱨᱚᱯᱚᱲ ᱧᱚᱜᱚᱜᱼᱟ᱾ ᱢᱟᱥᱮ ᱜᱚᱢᱠᱮ, ᱞᱟᱹᱭ ᱛᱟᱵᱤᱱ ᱧᱩᱛᱩᱢ᱾ ᱟᱹᱰᱤ ᱡᱚᱢᱠᱟᱣ ᱜᱮ ᱵᱩᱡᱷᱟᱹᱣ ᱮᱱᱟ ᱰᱨᱟᱢᱟ᱾ ᱟᱹᱰᱤ ᱨᱟᱹᱥᱠᱟᱹ ᱵᱩᱡᱷᱟᱹᱜ ᱠᱟᱱᱟ ᱥᱮ ᱧᱟᱯᱟᱢ ᱠᱟᱛᱮ᱾ ᱤᱧᱟᱹᱜ ᱜᱩᱭᱫᱤ ᱥᱚᱨᱮᱱ, ᱪᱩᱯᱨᱤ ᱯᱟᱲᱟ᱾ ᱟᱪᱪᱷᱟ᱾ ᱥᱚᱨᱮᱱ ᱥᱟᱣᱩᱱᱰ ᱥᱤᱥᱴᱮᱢ ᱥᱤᱠᱮᱯᱤ ᱫᱷᱟᱨᱟ ᱥᱮ᱾ ᱟᱪᱪᱷᱟ, ᱟᱪᱪᱷᱟ᱾ ᱦᱮᱱᱟᱜ ᱟᱠᱟᱫᱼᱟ, ᱦᱮᱸ ᱥᱮ᱾ ᱟᱪᱪᱷᱟ, ᱜᱚᱢᱠᱮ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱫᱟ? ᱱᱚᱣᱟ ᱡᱟᱛᱨᱟ ᱧᱮᱞ ᱠᱟᱛᱮ ᱟᱹᱰᱤ ᱱᱟᱯᱟᱭ ᱜᱮᱞᱤᱧ ᱵᱩᱡᱷᱟᱹᱣ ᱠᱮᱫᱟ, ᱟᱹᱰᱤ ᱢᱚᱡᱽ ᱜᱮ᱾ ᱟᱪᱪᱷᱟ᱾ ᱮᱦᱚᱵ ᱠᱷᱚᱱ ᱜᱮ ᱧᱮᱞ ᱦᱩᱭᱱᱟ, ᱱᱚᱣᱟ ᱡᱟᱛᱨᱟ ᱧᱮᱞ ᱨᱮᱱᱟᱜ ᱟᱹᱰᱤ ᱟᱥᱟ ᱛᱟᱦᱮᱸ ᱞᱮᱱᱟ, ᱚᱱᱟ ᱟᱥᱟ ᱱᱚᱰᱮ ᱯᱩᱨᱟᱹᱣ ᱮᱱᱟ᱾ ᱵᱷᱤᱲ ᱦᱚᱸ ᱯᱩᱨᱟᱹ ᱫᱟᱹᱨᱩᱱ ᱛᱟᱦᱮᱸ ᱠᱟᱱᱟ, ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱡᱟᱦᱟᱸ ᱥᱚᱱᱤᱵᱟᱨ ᱡᱟᱦᱟᱸ ᱫᱮᱠᱷᱟᱣ ᱠᱮᱫᱟ, ᱚᱱᱟ ᱫᱚ ᱢᱟᱱᱮ ᱩᱱᱟᱹᱜ ᱚᱰᱤᱭᱮᱱᱥ ᱵᱟᱠᱚ ᱛᱟᱦᱮᱸ ᱞᱮᱱᱟ, ᱚᱱᱟ ᱢᱟᱲᱟᱝ ᱛᱮᱫᱚ? ᱢᱟᱲᱟᱝ ᱛᱮ ᱡᱟᱜᱮ ᱢᱟᱱᱮ ᱡᱟᱦᱟᱸ ᱱᱟᱦᱟᱜ ᱟᱞᱮ ᱢᱟᱲᱟᱝ ᱛᱮ ᱡᱟᱦᱟᱸᱭ ᱫᱮᱠᱷᱟᱣ ᱠᱮᱫᱟᱭ᱾ ᱟᱹᱫᱤᱵᱟᱹᱥᱤ ᱥᱴᱩᱰᱤᱭᱳ᱾ ᱥᱴᱳᱱ ᱚᱯᱮᱨᱟ ᱵᱟᱝ? Stone opera. ᱪᱮᱫ ᱞᱮᱠᱟ ᱩᱱᱤ ᱡᱟᱛᱨᱟ ᱪᱮᱫ ᱞᱮᱠᱟᱭ ᱫᱮᱠᱷᱟᱣ ᱞᱮᱫᱼᱟ? ᱩᱱᱤ ᱡᱟᱛᱨᱟ ᱵᱟᱭ ᱜᱟᱱ ᱫᱟᱲᱮᱭᱟᱜᱼᱟ ᱢᱚᱴᱟᱢᱩᱴᱤ, ᱢᱟᱱᱮ ᱟᱹᱰᱤ 1:30 ᱵᱟᱡᱮ ᱟᱹᱰᱤ ᱞᱮᱴ ᱮᱦᱚᱵ ᱠᱟᱜᱼᱟᱭ᱾ ᱚ ᱦᱚᱸ᱾ ᱚᱱᱟᱛᱮ ᱚᱰᱤᱭᱮᱱᱥ ᱠᱚᱦᱚᱸ ᱠᱟᱹᱴᱤᱡ ᱠᱩᱥᱤ ᱵᱟᱠᱚ ᱵᱩᱡᱷᱟᱹᱣ ᱠᱮᱫᱼᱟ᱾ ᱟᱪᱪᱷᱟ, ᱟᱪᱪᱷᱟ᱾ ᱡᱟᱦᱟᱸ ᱠᱚ ᱧᱮᱞ ᱟᱠᱟᱫ, ᱟᱞᱮ ᱢᱟ ᱵᱟᱞᱮ ᱦᱮᱡ ᱮᱱ, ᱩᱱᱠᱩᱣᱟᱜ ᱞᱟᱹᱭ ᱟᱫᱷᱟᱨ ᱛᱮ ᱞᱟᱹᱭᱮᱫᱼᱟ᱾ ᱦᱳᱭ, ᱦᱳᱭ, ᱦᱳᱭ᱾ ᱚᱰᱤᱭᱮᱱᱥ ᱦᱚᱸ ᱵᱟᱠᱚ ᱛᱟᱦᱮᱸ ᱵᱟᱲᱟᱭ ᱡᱚᱝ ᱠᱟᱛᱷᱟ, ᱪᱮᱫ ᱞᱮᱠᱟ ᱡᱟᱛᱨᱟ ᱠᱚᱫᱚ ᱵᱷᱟᱹᱜᱤ? ᱟᱹᱰᱤ ᱟᱹᱰᱤ ᱨᱟᱹᱥᱠᱟᱹ, ᱟᱹᱰᱤ ᱨᱚᱢᱚᱡᱽ ᱜᱮ ᱵᱩᱡᱷᱟᱹᱣ ᱮᱱᱟ ᱡᱚᱛᱚ᱾ ᱠᱷᱚᱵᱚᱨ ᱧᱟᱢᱚᱜ ᱠᱟᱱᱟ, ᱡᱟᱛᱨᱟ ᱫᱚ ᱟᱹᱰᱤ ᱱᱟᱯᱟᱭ ᱜᱮᱞᱮ ᱵᱩᱡᱷᱟᱹᱣ ᱠᱮᱜᱼᱟ᱾ ᱦᱮᱸ, ᱦᱮᱸ᱾ ᱱᱤᱭᱟᱹ ᱞᱟᱦᱟᱛᱮ ᱢᱟᱲᱟᱝ ᱟᱞᱮ ᱢᱚᱥᱟᱵᱚᱱᱤ ᱵᱷᱤᱛᱨᱤ ᱨᱮᱜᱮ ᱦᱩᱭᱩᱜᱼᱟ, 8-10 ᱠᱤᱞᱳᱢᱤᱴᱟᱨ ᱞᱟᱦᱟᱨᱮ᱾ ᱦᱮᱸ, ᱦᱳᱭ, ᱵᱟᱝ ᱪᱟᱞᱟᱣ ᱦᱩᱭ ᱞᱮᱱᱟ, 1 ᱛᱟᱹᱨᱤᱠᱷ ᱠᱚ ᱛᱟᱦᱮᱸ ᱞᱮᱱᱟ ᱮᱱᱠᱷᱟᱱ᱾ ᱦᱳᱭ, ᱤᱭᱟᱹ ᱨᱮ, ᱠᱚᱫᱚᱢᱰᱤ ᱨᱮ᱾ ᱠᱚᱫᱚᱢᱰᱤ ᱨᱮ, ᱠᱚᱫᱚᱢᱰᱤ ᱨᱮ ᱫᱮᱠᱷᱟᱣ ᱞᱮᱫᱼᱟ᱾ ᱚᱸᱰᱮ ᱫᱚ ᱠᱚᱢ ᱫᱷᱟᱨᱟ ᱜᱮᱠᱚ ᱛᱟᱦᱮᱸ ᱠᱟᱱᱟ ᱦᱚᱲ ᱠᱚ᱾ ᱯᱟᱞᱮ ᱚᱸᱰᱮ ᱠᱚ ᱧᱮᱞ ᱟᱠᱟᱫ, ᱟᱫᱚ ᱚᱱᱟ ᱛᱮᱠᱚ ᱞᱟᱹᱭᱮᱫᱼᱟ, ᱪᱚᱞᱚ᱾ ᱟᱨ ᱟᱫᱚ ᱠᱚ ᱰᱚᱰᱮ ᱰᱚᱯᱚᱰᱮ ᱠᱚ ᱦᱮᱡ ᱮᱱᱟ, ᱤᱱᱟᱹ ᱦᱤᱞᱳᱜ ᱫᱚ ᱠᱚᱢ ᱜᱮᱠᱚ ᱛᱟᱦᱮᱸ ᱠᱟᱱᱟ᱾ ᱚᱸᱰᱮ ᱫᱚ ᱱᱟᱣᱟ ᱯᱷᱤᱞᱰ ᱛᱟᱦᱮᱸ ᱞᱮᱱᱟ ᱥᱮ, ᱦᱳᱭ, ᱟᱨ ᱱᱟᱣᱟ ᱥᱟᱞ ᱛᱟᱦᱮᱸ ᱠᱟᱱᱟ ᱥᱮ, ᱮᱱᱠᱷᱟᱱ ᱟᱞᱮ ᱢᱟ ᱠᱟᱹᱴᱤᱡ ᱤᱱᱟᱹ ᱦᱤᱞᱳᱜ ᱢᱟ ᱯᱩᱨᱟᱹ ᱢᱟ ᱢᱚᱥᱛᱤ ᱨᱮ ᱢᱮᱱᱟᱜ ᱠᱚᱣᱟ, ᱮᱱᱡᱚᱭ ᱨᱮ, ᱦᱳᱭ, ᱦᱳᱭ᱾ ᱛᱟᱦᱮᱸ ᱞᱮᱱᱟ᱾ ᱟᱨ ᱡᱟᱭᱦᱳᱠ, ᱱᱚᱣᱟ ᱡᱟᱛᱨᱟ ᱧᱮᱞ ᱠᱟᱛᱮ ᱟᱹᱰᱤ ᱚᱰᱤᱭᱮᱱᱥ ᱠᱚ, ᱟᱹᱰᱤ ᱡᱚᱢᱠᱟᱣ ᱵᱩᱡᱷᱟᱹᱣ ᱮᱱᱟ᱾ ᱵᱚᱭᱦᱟ ᱠᱚ ᱢᱤᱥᱨᱟ ᱠᱚ ᱡᱚᱛᱚ ᱜᱮ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ᱾ ᱦᱮᱸ, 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 ᱴᱷᱤᱠ᱾ ᱢᱟᱱᱮ ᱟᱹᱰᱤ ᱨᱟᱹᱥᱠᱟᱹ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱟᱹᱵᱤᱱᱟᱜ ᱛᱚᱨᱚᱯ ᱥᱮᱫ ᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱵᱤᱱᱟᱜ ᱱᱚᱰᱮ ᱚᱰᱤᱭᱮᱱᱥ ᱟᱞᱮ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱚᱰᱤᱭᱮᱱᱥ ᱧᱮᱞᱛᱮ ᱟᱹᱰᱤ ᱨᱟᱹᱥᱠᱟᱹ᱾ ᱟᱹᱰᱤ ᱦᱚᱲᱟᱜ ᱟᱥᱟ ᱛᱟᱦᱮᱸ ᱞᱮᱱᱟ ᱠᱤ 3 ᱥᱟᱞ 2020 ᱯᱚᱨᱮ ᱡᱟᱛᱨᱟ ᱜᱮ ᱵᱟᱝ ᱧᱮᱞ ᱦᱩᱭ ᱠᱟᱱᱟ᱾ ᱦᱳᱭ, ᱦᱳᱭ, ᱦᱳᱭ᱾ ᱮᱱᱠᱷᱟᱱ ᱚᱱᱟ ᱟᱨ ᱟᱹᱵᱤᱱ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ, ᱦᱮᱸ ᱥᱮ? ᱟᱹᱰᱤ ᱫᱤᱱ ᱠᱷᱚᱱᱟᱜ ᱧᱟᱯᱟᱢ ᱨᱮᱱᱟᱜ ᱥᱟᱱᱟ ᱛᱟᱦᱮᱸ ᱟᱥᱟ ᱛᱟᱦᱮᱸ ᱠᱟᱱᱟ ᱵᱟᱝ? ᱦᱳᱭ, ᱦᱳᱭ᱾ ᱟᱨ ᱮᱴᱟᱜ ᱚᱯᱮᱨᱟ ᱠᱚ ᱪᱮᱫ ᱞᱮᱠᱟ ᱠᱚ ᱡᱩᱛ ᱠᱟᱱᱟ, ᱩᱱᱠᱩᱣᱟᱜ ᱵᱚᱨᱱᱚᱱ ᱟᱨ ᱤᱧᱟᱹᱜ ᱧᱮᱞ᱾ ᱦᱮᱸ, ᱦᱮᱸ, ᱦᱳᱭ᱾ ᱵᱮᱥ ᱜᱮᱠᱚ ᱡᱩᱛ ᱟᱠᱟᱫᱼᱟ ᱮᱴᱟᱜ ᱚᱯᱮᱨᱟ ᱠᱚᱦᱚᱸ᱾ ᱧᱮᱞ ᱛᱟᱵᱚᱱ ᱯᱮ ᱩᱱᱠᱩ ᱦᱚᱸ᱾ ᱧᱮᱞ ᱛᱟᱵᱚᱱ ᱯᱮ, ᱦᱮᱸ ᱥᱮ? ᱦᱳᱭ᱾ ᱡᱟᱦᱟᱸ ᱠᱚᱨᱮ ᱠᱚ ᱦᱤᱡᱩᱜᱼᱟ᱾ ᱚᱱᱟ 18 ᱛᱟᱹᱨᱤᱠᱷ ᱨᱮᱱᱟᱜ ᱚᱸᱰᱮ ᱛᱤᱞᱟᱹ ᱥᱳᱱᱟᱢᱩᱱᱤ ᱚᱯᱮᱨᱟ ᱫᱮᱠᱷᱟᱣ, ᱥᱳᱱᱟᱢᱩᱱᱤ ᱚᱯᱮᱨᱟ ᱦᱚᱸ ᱵᱮᱥ ᱜᱮ ᱫᱮᱠᱷᱟᱣᱮᱫᱼᱟ᱾ ᱧᱮᱞ ᱛᱟᱵᱚᱱ ᱯᱮ᱾ ᱟᱨ ᱟᱵᱚᱣᱟᱜ ᱥᱴᱮᱡᱽ ᱫᱚ ᱟᱨ ᱱᱤᱭᱟᱹ ᱯᱚᱨᱮ ᱚᱠᱟ ᱠᱚᱨᱮ ᱢᱮᱱᱟᱜ ᱛᱟᱵᱚᱱᱟ? ᱛᱮᱦᱮᱧ ᱫᱚ ᱱᱟᱦᱟᱜ ᱢᱮᱱᱟᱜᱼᱟ ᱥᱟᱞᱛᱳᱲᱟ, ᱞᱚᱠᱷᱤᱯᱩᱨ, ᱵᱟᱸᱠᱩᱲᱟ ᱰᱤᱥᱴᱨᱤᱠᱴ᱾ ᱦᱮᱸ, ᱚᱠᱟ ᱵᱳᱭ ᱢᱮᱱᱟᱜᱼᱟ? ᱚᱱᱟ ᱫᱚ ᱟᱨ ᱢᱤᱫᱴᱮᱱ ᱵᱳᱭ ᱢᱮᱱᱟᱜᱼᱟ, ᱚᱸᱰᱮ ᱫᱚ ᱥᱟᱝᱠᱷᱟ ᱥᱟᱠᱚᱢ ᱫᱚ ᱟᱞᱚᱢ ᱛᱩᱫᱤᱧᱟ ᱜᱚ, ᱯᱟᱪᱮᱧ ᱨᱩᱣᱟᱹᱲ ᱦᱤᱡᱩᱜᱼᱟ᱾ ᱚᱱᱟ ᱵᱳᱭ ᱦᱚᱸ ᱵᱮᱥ ᱜᱮᱭᱟ᱾ ᱟᱨ ᱱᱮᱥ ᱚᱱᱟ ᱵᱳᱭ ᱡᱟᱦᱟᱸ ᱠᱚᱨᱮ ᱧᱩᱨᱩᱜ ᱠᱷᱟᱱ ᱫᱚ ᱱᱟᱦᱟᱜ ᱪᱟᱞᱟᱜ ᱛᱟᱵᱚᱱ ᱯᱮ ᱥᱩᱨ ᱠᱚᱨᱮ᱾ ᱟᱨ ᱱᱚᱝᱠᱟ ᱜᱮ ᱧᱟᱯᱟᱢ ᱯᱮ᱾ ᱟᱫᱚᱞᱮ ᱛᱩᱯᱩ ᱦᱮᱡ ᱟᱠᱟᱱᱟ᱾ ᱨᱮ ᱱᱟᱦᱟᱜ ᱫᱟᱜ ᱵᱷᱚᱨᱟᱣ ᱞᱮ ᱦᱮᱡ ᱟᱠᱟᱱᱟ ᱵᱳᱛᱚᱞ ᱨᱮ᱾ ᱟᱨ ᱱᱩᱠᱤᱱ ᱫᱚ ᱚᱱᱛᱮ ᱠᱟᱹᱴᱤᱡ ᱱᱟᱥᱛᱟᱜ ᱠᱤᱱ ᱪᱟᱞᱟᱣᱮᱱᱟ, ᱠᱟᱹᱴᱤᱡ ᱚᱸᱰᱮ ᱵᱟᱹᱠᱤᱱ ᱡᱚᱢ ᱟᱠᱟᱫᱼᱟ᱾ ᱟᱫᱚ ᱚᱱᱟ ᱚᱲᱟᱜ ᱨᱮ ᱱᱟᱦᱟᱜ ᱠᱟᱹᱴᱤᱡ ᱠᱤᱱ ᱱᱟᱥᱛᱟ ᱧᱚᱜᱚᱜᱼᱟ ᱱᱟᱦᱟᱜ, ᱪᱮᱫ ᱠᱚ ᱱᱟᱦᱟᱜ ᱠᱚ ᱵᱟᱥᱠᱮ ᱫᱟᱜ ᱠᱚ ᱮᱢ ᱧᱚᱜ ᱟᱹᱠᱤᱱᱟ᱾ ᱟᱫᱚ ᱱᱟᱦᱟᱜ ᱠᱤᱱ ᱱᱟᱥᱛᱟ ᱧᱚᱜᱚᱜᱼᱟ᱾ ᱟᱫᱚ ᱟᱞᱟᱝ ᱫᱚ ᱤᱱᱟᱹᱛᱮ ᱫᱟᱜ ᱞᱟᱝ ᱯᱮᱨᱮᱡ ᱦᱟᱛᱟᱲᱟ᱾ ᱦᱟᱸᱰᱮ ᱵᱟᱹᱞᱛᱤ ᱠᱚ ᱟᱹᱜᱩ ᱟᱠᱟᱫ᱾ ᱦᱳᱭ, ᱦᱳᱭ᱾ ᱫᱟᱜ ᱛᱤᱱᱟᱹᱜ ᱵᱷᱤᱛᱤᱨ ᱨᱮ ᱢᱮᱱᱟᱜᱼᱟ? ᱮ ᱵᱟᱵᱟ, ᱜᱟᱹᱦᱤᱨ ᱜᱮ᱾ ᱫᱟᱜ ᱞᱩ ᱵᱟᱲᱟ ᱟᱠᱟᱫ ᱟᱢ ᱥᱮ ᱵᱟᱝ? ᱱᱚᱝᱠᱟᱱᱟᱜ ᱨᱮᱦᱚᱸ ᱵᱟᱹᱧ ᱞᱩ ᱟᱠᱟᱫ ᱤᱧ ᱢᱟ᱾ ᱫᱮ, ᱤᱧᱤᱧ ᱞᱩᱭᱟ᱾ ᱚ ᱦᱚᱸ᱾ ᱵᱤᱴᱤ ᱞᱩ ᱟᱹᱞᱤᱧᱟᱭ᱾ ᱫᱟᱜ ᱫᱚ ᱟᱹᱰᱤ ᱜᱟᱹᱦᱤᱨ ᱨᱮ ᱢᱮᱱᱟᱜᱼᱟ, ᱧᱮᱞᱚᱜ ᱠᱟᱱᱟ ᱥᱮ ᱵᱟᱝ? ᱮ ᱵᱟᱵᱟ, ᱵᱟᱝ ᱧᱮᱞᱚᱜ ᱠᱟᱱᱟ, ᱦᱟᱱᱮ ᱟᱹᱰᱤ ᱵᱷᱤᱛᱤᱨ ᱨᱮ᱾ ᱟᱫᱚ ᱠᱩᱧ, ᱱᱚᱝᱠᱟᱱ ᱠᱩᱧ ᱠᱚᱨᱮ ᱵᱟᱝ ᱞᱩ ᱵᱟᱲᱟ ᱦᱩᱭ ᱠᱟᱱᱟ ᱥᱮ᱾ ᱟᱫᱚ ᱢᱤᱫᱴᱟᱝ ᱵᱤᱴᱤ ᱞᱩ ᱟᱹᱞᱤᱧ ᱠᱟᱱᱟᱭ, ᱵᱤᱴᱤ ᱜᱤᱫᱽᱨᱟᱹ ᱛᱟᱵᱚᱱ᱾ ᱠᱚᱲᱟ ᱜᱤᱫᱽᱨᱟᱹ᱾ ᱟᱨ ᱦᱟᱱᱛᱮ ᱨᱮ ᱵᱤᱥᱩ ᱥᱟᱨ ᱫᱚ ᱱᱟᱦᱟᱜ ᱮ ᱯᱮᱨᱮᱡ ᱦᱚᱨᱟᱭᱟ᱾ ᱟᱢ ᱚᱱᱛᱮ ᱨᱮ ᱯᱮᱨᱮᱡ ᱦᱚᱨᱟᱭ ᱢᱮ᱾ ᱦᱳᱭ, ᱟᱫᱚ ᱠᱟᱹᱴᱤᱡ ᱟᱹᱜᱩᱭ ᱫᱮ᱾ ᱟᱫᱚ ᱱᱟᱥᱛᱟ ᱠᱚ ᱡᱚᱢ ᱵᱟᱲᱟ ᱠᱟᱛᱮ ᱟᱫᱚ ᱵᱚᱥ ᱨᱮ ᱫᱩᱲᱩᱵ ᱩᱛᱟᱹᱨ ᱦᱩᱭ ᱠᱟᱱᱟ᱾ ᱟᱨ ᱫᱟᱠᱟ ᱫᱚ ᱱᱟᱦᱟᱜ ᱡᱚᱢ ᱦᱩᱭᱩᱜᱼᱟ ᱵᱟᱸᱫᱣᱟᱱ ᱨᱮ᱾ ᱟᱨ ᱱᱚᱰᱮ ᱡᱟᱦᱟᱱᱟᱜ ᱥᱳᱱᱟᱠᱩᱱᱰ ᱨᱮ ᱡᱟᱦᱟᱸ ᱡᱟᱛᱨᱟ ᱦᱩᱭᱮᱱ ᱫᱚ, ᱦᱚᱞᱟ ᱫᱚ ᱱᱟᱦᱟᱜ ᱯᱩᱨᱟᱹ ᱥᱯᱳᱨᱴᱥ ᱦᱩᱭᱱᱟ, ᱟᱹᱰᱤᱜᱟᱱ ᱠᱷᱮᱲᱚ ᱠᱚ ᱦᱩᱭᱱᱟ, ᱟᱹᱰᱤᱜᱟᱱ ᱠᱷᱮᱞ ᱠᱩᱫ ᱦᱩᱭᱱᱟ᱾ ᱚᱱᱟ ᱠᱚᱨᱮ ᱦᱚᱸ ᱟᱹᱰᱤ ᱡᱳᱨ ᱵᱷᱤᱲ ᱠᱚ ᱛᱟᱦᱮᱸ ᱠᱟᱱᱟ᱾ और ये लंबी रेस के घोड़े हैं हमारे उसेन बोल्ट का जेरोक्स, हाथ मिलाइए। दूसरा पुरस्कार देवा बेसरा आमाडुबी। देवा बेसरा आमाडुबी, आप भी कृपया चले और अपना पुरस्कार ले जाएं। 800 मीटर रेस का दूसरा पुरस्कार। ᱟᱹᱰᱤ ᱟᱭᱢᱟ ᱥᱟᱨᱦᱟᱣ ᱦᱤᱞᱤ ᱫᱤᱯᱤᱞ ᱠᱚ, ᱟᱹᱰᱤ ᱟᱹᱰᱤ ᱥᱟᱨᱦᱟᱣ᱾ ᱚᱱᱟ ᱠᱟᱹᱢᱤ ᱦᱚᱨᱟ ᱵᱟᱠᱷᱨᱟ ᱛᱮ ᱫᱟᱭᱤᱛᱛᱚ ᱮᱢ ᱦᱩᱭ ᱠᱟᱱᱟ ᱟᱵᱚ ᱠᱚᱴᱷᱮᱱ ᱱᱮᱦᱚᱨ, ᱡᱟᱦᱟᱸ ᱫᱚ ᱴᱷᱤᱞᱤ ᱫᱤᱯᱤᱞ ᱦᱮᱯᱨᱟᱣ, ᱚᱱᱟ ᱥᱩᱥᱟᱹᱨ ᱨᱮᱱᱟᱜ ᱯᱮ ᱨᱤᱠᱟᱹᱭᱟ᱾ ᱚᱠᱛᱚ ᱵᱟᱹᱱᱩᱜ ᱟᱠᱟᱱᱟ, ᱟᱹᱰᱤ ᱠᱚᱢ ᱥᱚᱢᱚᱭ ᱨᱮ ᱴᱷᱤᱞᱤ ᱫᱤᱯᱤᱞ ᱦᱮᱯᱨᱟᱣ ᱢᱮᱱᱟᱜ ᱞᱮᱭᱟ ᱱᱚᱣᱟ ᱵᱟᱱᱫᱣᱟᱱ ᱵᱚᱥ ᱥᱴᱮᱱᱰ ᱨᱮ, ᱵᱟᱯᱮ ᱧᱮᱞ ᱫᱟᱲᱮᱭᱟᱜ ᱠᱟᱱᱟ᱾ ᱟᱫᱚ ᱱᱚᱰᱮ ᱱᱟᱦᱟᱜ ᱫᱟᱠᱟ ᱠᱚᱞᱮ ᱡᱚᱢ ᱨᱮᱰᱤᱭᱮᱱᱟ᱾ ᱟᱫᱚ ᱤᱧ ᱮᱠᱪᱩᱭᱮᱞᱤᱧ ᱛᱟᱭᱚᱢ ᱧᱚᱜ ᱞᱮᱱᱟ, ᱟᱨ ᱛᱟᱭᱚᱢ ᱨᱮᱱᱟᱜ ᱠᱟᱨᱚᱱ ᱫᱚ ᱦᱩᱭᱩᱜ ᱠᱟᱱᱟ, ᱢᱤᱫᱴᱟᱝ ᱡᱤᱱᱤᱥ ᱢᱳᱵᱟᱭᱤᱞ ᱨᱮᱱᱟᱜ ᱤᱧ ᱟᱫ ᱞᱮᱜᱼᱟ᱾ ᱚᱱᱟ ᱵᱷᱤᱛᱤᱨ ᱨᱮ ᱢᱮᱱᱟᱜᱼᱟ ᱱᱚᱣᱟ ᱫᱚ᱾ ᱱᱚᱣᱟ ᱫᱚ ᱦᱩᱭᱩᱜ ᱠᱟᱱᱟ ᱴᱟᱭᱤᱯ ᱥᱤ ᱴᱩ 3.5 MM ᱢᱤᱫᱴᱟᱝ ᱡᱮᱠ ᱠᱟᱱᱟ᱾ ᱡᱮᱠ ᱤᱧ ᱟᱫ ᱞᱮᱫ ᱛᱟᱦᱮᱸᱫ, ᱟᱫᱚ ᱡᱮᱠ ᱦᱚᱸᱧ ᱧᱟᱢ ᱠᱮᱜᱼᱟ, ᱠᱤᱨᱤᱧ ᱦᱚᱸᱧ ᱠᱤᱨᱤᱧ ᱠᱮᱜᱼᱟ᱾ ᱢᱤᱫᱴᱮᱱ ᱟᱞᱮᱭᱤᱡ ᱠᱚᱲᱟ ᱜᱮ ᱧᱟᱞᱟᱝ ᱧᱟᱢ ᱞᱮᱜᱼᱟᱭ᱾ ᱡᱟᱠ, ᱢᱚᱴᱟᱢᱩᱴᱤ ᱱᱚᱣᱟ ᱦᱚᱸᱧ ᱠᱤᱨᱤᱧ ᱠᱮᱜᱼᱟ ᱟᱨ ᱚᱱᱟ ᱦᱚᱸᱧ ᱧᱟᱢ ᱠᱮᱜᱼᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱫᱚ ᱱᱤᱛᱚᱜ ᱡᱚᱛᱚ ᱞᱮ ᱡᱚᱢ ᱨᱮᱰᱤ ᱪᱟᱵᱟ ᱟᱠᱟᱱᱟ, ᱤᱧ ᱜᱤᱧ ᱛᱟᱭᱚᱢ ᱞᱮᱱᱟ᱾ ᱟᱫᱚ ᱵᱟᱱᱫᱣᱟᱱ ᱨᱮ ᱡᱚᱢ ᱵᱟᱲᱟ ᱠᱟᱛᱮ, ᱯᱩᱨᱟᱹ ᱦᱳᱴᱮᱞ ᱨᱮ ᱡᱚᱢ ᱵᱟᱲᱟ ᱠᱟᱛᱮ ᱱᱤᱛᱚᱜ ᱞᱮ ᱨᱮᱰᱤᱭᱮᱱᱟ, ᱮᱠᱫᱚᱢ ᱵᱚᱥ ᱨᱮᱞᱮ ᱫᱩᱲᱩᱵ ᱩᱛᱟᱹᱨ ᱟᱠᱟᱱᱟ ᱡᱷᱚᱛᱚ᱾ ᱟᱫᱚ ᱱᱤᱛᱚᱜ ᱫᱚ ᱰᱟᱭᱨᱮᱠᱴ ᱮᱠᱫᱚᱢ ᱦᱟᱸᱰᱮ ᱩᱛᱟᱹᱨ ᱵᱚᱱ ᱧᱟᱯᱟᱢᱟ, ᱞᱚᱠᱠᱷᱤᱯᱩᱨ, ᱥᱟᱞᱛᱳᱲᱟ, ᱵᱟᱸᱠᱩᱲᱟ ᱰᱤᱥᱴᱨᱤᱠᱴ ᱨᱮ᱾ ᱟᱫᱚ ᱛᱟᱦᱚᱞᱮ ᱱᱚᱰᱮ ᱜᱮ ᱱᱟᱦᱟᱜ ᱵᱷᱤᱰᱤᱭᱳ ᱫᱚᱧ ᱢᱩᱪᱟᱹᱫᱮᱫ ᱛᱟᱵᱚᱱᱟ᱾ ᱮᱠᱫᱚᱢ ᱦᱤᱡᱩᱜ ᱛᱟᱵᱚᱱ ᱯᱮ ᱟᱸᱜᱟᱛ ᱨᱮ, ᱮᱠᱫᱚᱢ ᱟᱸᱜᱟᱛ ᱠᱷᱚᱱᱟᱜ ᱵᱚᱱ ᱡᱟᱛᱨᱟᱭᱟ ᱟᱨ ᱜᱩᱴ ᱜᱩᱴ ᱵᱚᱱ ᱡᱟᱛᱨᱟᱭᱟ ᱯᱩᱨᱟᱹ᱾ ᱟᱯᱮ ᱟᱨ ᱟᱞᱮ ᱢᱮᱥᱟ ᱠᱟᱛᱮ ᱯᱩᱨᱟᱹ ᱵᱚᱱ ᱨᱟᱹᱥᱠᱟᱹᱭᱟᱵᱚᱱ, ᱮᱱᱡᱚᱭᱟᱵᱚᱱ᱾ ᱢᱟ ᱛᱚᱵᱮ ᱱᱚᱰᱮ ᱜᱮ ᱵᱷᱤᱰᱤᱭᱳ ᱫᱚᱧ ᱢᱩᱪᱟᱹᱫᱮᱫᱼᱟ᱾ ᱥᱟᱱᱟᱢ ᱠᱚᱜᱮ ᱡᱚᱦᱟᱨ᱾